Good morning, madam. Good morning ᱫᱚ ᱵᱟᱝ ᱭᱟ ᱵᱚᱠᱟ, ᱜᱩᱰ ᱢᱚᱨᱱᱤᱝ᱾ ᱦᱮᱸ ᱢᱟ ᱢᱮᱰᱟᱢ, ᱜᱟᱯᱟ ᱠᱷᱚᱡ ᱫᱚ ᱜᱩᱰ ᱢᱚᱨᱱᱤᱝ ᱜᱮ ᱦᱟᱸᱜ ᱤᱧ ᱢᱮᱛᱟᱢᱟ᱾ ᱤᱧᱤᱧ ᱢᱮᱛᱟᱢ ᱠᱟᱱᱟ ᱥᱮ ᱭᱟ, ᱜᱩᱰ ᱢᱚᱨᱱᱤᱝ ᱫᱚ ᱵᱟᱝ, ᱜᱩᱰ ᱢᱚᱨᱱᱤᱝ᱾ ᱦᱮᱸ ᱢᱮᱰᱟᱢ, ᱵᱩᱡᱷᱟᱹᱣ ᱠᱤᱫᱟᱹᱧ᱾ ᱪᱮᱫ ᱞᱮᱠᱟ ᱨᱚᱲ ᱡᱚᱲᱟ, ᱜᱟᱯᱟ ᱦᱟᱸᱜ ᱤᱧ ᱨᱚᱲ ᱜᱚᱫ ᱟᱢᱟ᱾ ᱪᱮᱫ ᱭᱟ, ᱛᱮᱦᱮᱧ ᱫᱚ ᱟᱢ ᱜᱚᱜᱚ ᱵᱟᱵᱟ ᱨᱚᱲ ᱠᱤᱱ ᱢᱟᱱᱟᱣ ᱠᱟᱜ ᱢᱮᱭᱟ ᱥᱮ ᱪᱮᱫ? ᱵᱟᱝ ᱢᱮᱰᱟᱢ, ᱤᱧ ᱜᱚᱜᱚ ᱤᱧ ᱵᱟᱵᱟ ᱫᱚ ᱵᱟᱹᱠᱤᱱ ᱢᱟᱱᱟᱣ ᱠᱟᱫᱤᱧᱟ᱾ ᱤᱧ ᱵᱩᱰᱤ ᱜᱚ ᱢᱟᱱᱟ ᱮᱲ ᱠᱟᱫᱤᱧ᱾ ᱮᱭᱟ ᱨᱚᱝᱜᱚ, ᱫᱮᱱ ᱟᱢ ᱵᱟᱹᱵᱩ ᱵᱚᱞ ᱠᱚ ᱟᱹᱜᱩᱭ ᱢᱮ᱾ ᱵᱟᱝᱟ ᱢᱮᱰᱟᱢ, ᱤᱧ ᱫᱚ ᱵᱟᱹᱧ ᱠᱚᱨᱟᱣ ᱠᱟᱜᱼᱟ, ᱦᱚᱞᱟ ᱫᱟᱜ ᱥᱮᱫ ᱧᱟᱢ ᱞᱤᱫᱤᱧᱟ ᱛᱷᱚᱨ᱾ ᱪᱮᱫ ᱮᱢ ᱢᱮᱱ ᱠᱮᱫᱟ? ᱵᱟᱢ ᱠᱚᱨᱟᱣ ᱠᱟᱫᱟ? ᱟᱸᱡᱚᱢ ᱠᱷᱟᱡ ᱟᱸᱡᱚᱢ ᱯᱮ, ᱟᱨ ᱵᱟᱠᱷᱟᱡ ᱤᱧᱟᱹᱜ ᱫᱟᱞ ᱡᱚᱢ ᱯᱮ, ᱥᱟᱞᱟ ᱥᱩᱠᱨᱤ ᱦᱚᱯᱚᱱ᱾